ᱛᱚ ᱧᱮᱞ ᱫᱟᱲᱮᱭᱟᱜ ᱛᱟᱵᱚᱱᱟ ᱯᱮ, ᱱᱤᱛᱚᱜ ᱱᱚᱜᱼᱚ ᱱᱟ ᱞᱤᱧ ᱦᱟᱛᱟᱣ ᱠᱮᱜᱼᱟ ᱱᱟᱦᱟᱜ᱾ 600 ᱴᱟᱠᱟ ᱛᱮᱞᱤᱧ ᱦᱟᱛᱟᱣ ᱠᱮᱜᱼᱟ᱾ ᱧᱮᱞᱮᱫ ᱯᱮ ᱱᱟᱦᱟᱜ ᱱᱚᱜᱼᱚᱭ ᱱᱩᱭ ᱠᱚᱲᱟ ᱯᱩᱨᱟᱹ ᱠᱷᱤᱞᱟᱲᱤ ᱵᱮᱱᱟᱜ ᱞᱟᱹᱜᱤᱫ ᱱᱟᱦᱟᱜ᱾ ᱱᱚᱛᱮ ᱠᱚᱭᱚᱜ ᱢᱮ᱾ ᱱᱚᱜᱼᱚᱭ᱾ ᱟᱨ ᱯᱩᱨᱟᱹ ᱱᱚᱣᱟ ᱡᱩᱛᱟᱹ ᱦᱚᱨᱚᱜ ᱠᱟᱛᱮ ᱱᱟᱦᱟᱜ ᱯᱩᱨᱟᱹᱭ ᱠᱷᱮᱞ ᱞᱟᱹᱜᱤᱫ ᱱᱟᱦᱟᱜ᱾ ᱟᱨ ᱚᱸᱰᱮ ᱠᱚᱲᱟ ᱠᱚ ᱟᱹᱰᱤ ᱡᱳᱨᱮ ᱠᱟᱴᱤᱝ ᱠᱚᱣᱟ ᱱᱟᱦᱟᱜ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱡᱚᱛᱚ ᱠᱚᱜᱮ ᱥᱟᱹᱜᱩᱱ ᱥᱮᱛᱟᱜ᱾ ᱟᱨ ᱧᱩᱛᱩᱢ ᱦᱚᱸᱛᱤᱧ ᱥᱟᱹᱜᱩᱱ᱾ ᱟᱨ ᱟᱥᱟᱭᱟᱹᱧ ᱡᱚᱛᱚ ᱦᱚᱲ ᱱᱟᱯᱟᱭ ᱨᱮ ᱢᱮᱱᱟᱜ ᱯᱮ ᱛᱟᱵᱚᱱᱟ᱾ ᱟᱨ ᱤᱧ ᱦᱚᱸ ᱱᱟᱦᱟᱜ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱛᱮᱦᱮᱧ ᱫᱚ ᱱᱟᱦᱟᱜ ᱜᱷᱟᱴᱥᱤᱞᱟᱹ ᱥᱮᱫ ᱪᱟᱞᱟᱣ ᱦᱩᱭᱩᱜ ᱞᱟᱹᱜᱤᱫ ᱱᱟᱦᱟᱜ᱾ ᱛᱚ ᱠᱟᱹᱢᱤ ᱢᱮᱱᱟᱜ ᱠᱟᱹᱡ ᱫᱷᱟᱨᱟ ᱱᱟᱦᱟᱜ᱾ ᱛᱚ ᱪᱮᱫ ᱠᱟᱹᱢᱤ ᱞᱟᱹᱜᱤᱫ ᱪᱟᱞᱟᱣ ᱦᱩᱭᱩᱜ ᱠᱟᱱᱟ ᱱᱟᱦᱟᱜ, ᱪᱚᱞᱚᱧ ᱫᱮᱠᱷᱟᱣ ᱟᱯᱮ ᱠᱟᱱ ᱛᱟᱵᱚᱱᱟ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱱᱤᱛᱚᱜ ᱫᱚ ᱱᱟᱦᱟᱜ ᱩᱰᱩᱠ ᱩᱛᱟᱹᱨ ᱦᱩᱭ ᱠᱟᱱᱟ, ᱜᱷᱟᱴᱥᱤᱞᱟᱹ ᱥᱮᱫ ᱪᱟᱞᱟᱣ ᱦᱩᱭᱩᱜ ᱞᱟᱹᱜᱤᱫ ᱱᱟᱦᱟᱜ᱾ ᱟᱨ ᱮᱱᱟᱝ ᱫᱚ ᱱᱟᱦᱟᱜ ᱚᱱᱮ ᱥᱮᱛᱟᱜ ᱨᱮ ᱵᱮᱨᱮᱫ ᱠᱟᱛᱮ ᱱᱟᱦᱟᱜ ᱜᱨᱟᱣᱩᱱᱰ ᱥᱮᱫ ᱪᱟᱞᱟᱣ ᱦᱩᱭᱱᱟ᱾ ᱟᱨ ᱚᱱᱛᱮ ᱠᱷᱚᱱᱟᱜ ᱦᱮᱡ ᱠᱟᱛᱮ ᱫᱟᱠᱟ ᱠᱚ ᱡᱚᱢ ᱵᱟᱲᱟ ᱠᱟᱛᱮ ᱠᱞᱟᱵᱽ ᱥᱮᱫ ᱪᱟᱞᱟᱣ ᱦᱩᱭᱱᱟ᱾ ᱟᱨ ᱠᱞᱟᱵᱽ ᱠᱷᱚᱱᱟᱜ ᱱᱤᱛᱚᱜ ᱦᱮᱡ ᱦᱩᱭᱱᱟ ᱱᱟᱦᱟᱜ᱾ ᱟᱨ ᱱᱤᱛᱚᱜ 11ᱴᱟ ᱵᱟᱡᱟᱣ ᱜᱚᱫᱚᱜ ᱞᱟᱹᱜᱤᱫ ᱱᱟᱦᱟᱜ᱾ ᱟᱨ ᱜᱷᱟᱴᱥᱤᱞᱟᱹ ᱥᱮᱫ ᱪᱟᱞᱟᱣ ᱦᱩᱭᱩᱜ ᱞᱟᱹᱜᱤᱫ ᱱᱤᱛᱚᱜ ᱫᱚ ᱱᱟᱦᱟᱜ᱾ ᱟᱨ ᱱᱩᱭ ᱛᱟᱨᱟ ᱠᱚᱲᱟ ᱛᱟᱹᱞᱤᱧ ᱫᱚ, ᱱᱩᱭ ᱜᱮ ᱱᱟᱦᱟᱜ ᱛᱮᱦᱮᱧ ᱫᱚ ᱰᱨᱟᱭᱤᱵᱷ ᱞᱟᱹᱜᱤᱫ ᱛᱟᱹᱞᱤᱧᱟ᱾ ᱯᱩᱨᱟᱹ ᱚᱱᱟ ᱫᱟᱢᱤ ᱜᱟᱹᱰᱤ ᱟᱹᱜᱩ ᱟᱠᱟᱫ ᱛᱟᱹᱞᱤᱧᱟ ᱛᱮᱦᱮᱧ ᱫᱚ᱾ ᱟᱨ ᱛᱮᱦᱮᱧ ᱢᱟ ᱱᱟᱦᱟᱜ ᱚᱲᱟᱜ ᱨᱮᱱᱟᱜ ᱜᱟᱹᱰᱤ ᱢᱟ ᱱᱟᱦᱟᱜ ᱵᱟᱹᱱᱩᱜ ᱟᱹᱱᱤᱡ, ᱛᱚ ᱱᱚᱣᱟ ᱛᱮᱜᱮ ᱪᱟᱞᱟᱣ ᱦᱩᱭᱩᱜᱼᱟ᱾ ᱟᱨ ᱵᱟᱥ ᱛᱮ ᱪᱟᱞᱟᱜ ᱨᱮᱭᱟᱜ ᱯᱨᱳᱜᱨᱟᱢ ᱢᱮᱱᱟᱜ ᱠᱟᱱ ᱛᱟᱦᱮᱱᱟ, ᱢᱮᱱᱠᱷᱟᱱ ᱱᱚᱝᱠᱟ ᱱᱟᱦᱟᱜ ᱵᱟᱥ ᱛᱮ ᱪᱟᱞᱟᱣ ᱞᱮᱱᱠᱷᱟᱱ ᱢᱚᱱ ᱠᱩᱥᱤ ᱦᱮᱡ ᱵᱟᱭ ᱜᱟᱱᱚᱜᱼᱟ, ᱛᱚ ᱚᱱᱟ ᱠᱷᱟᱹᱛᱤᱨ ᱛᱮᱦᱮᱧ ᱫᱚ ᱵᱟᱭᱤᱠ ᱛᱮᱜᱮ ᱪᱟᱞᱟᱣ ᱦᱩᱭᱩᱜ ᱠᱟᱱᱟ ᱱᱟᱦᱟᱜ᱾ ᱛᱚ ᱪᱚᱞᱚ ᱵᱚᱱ᱾ Let me take you for a ride, dancing with the lights, our hearts beating like a drum. Tonight. ᱱᱤᱛᱚᱜ ᱱᱚᱰᱮ ᱱᱟᱦᱟᱜ ᱥᱩᱱᱩᱢ ᱫᱩᱞ ᱛᱚᱨᱟ ᱦᱩᱭᱩᱜᱼᱟ, ᱯᱮᱴᱨᱳᱞ ᱯᱟᱢᱯ ᱥᱮᱴᱮᱨ ᱦᱩᱭᱱᱟ᱾ ᱟᱨ ᱱᱚᱰᱮ ᱥᱩᱱᱩᱢ ᱱᱟᱦᱟᱜ ᱫᱩᱞ ᱛᱚᱨᱟ ᱠᱟᱛᱮ ᱦᱟᱸᱰᱮ ᱠᱟᱹᱴᱤᱡ ᱵᱮᱝᱠ ᱨᱮ ᱠᱟᱹᱢᱤ ᱢᱮᱱᱟᱜᱼᱟ᱾ ᱛᱚ ᱯᱷᱟᱭᱱᱟᱞᱤ ᱱᱤᱛᱚᱜ ᱵᱮᱝᱠ ᱱᱟᱦᱟᱜ ᱥᱮᱴᱮᱨ ᱦᱩᱭᱱᱟ, ᱚᱱᱮ ᱯᱮ ᱧᱮᱞ ᱫᱟᱲᱮᱭᱟᱜᱼᱟ᱾ ᱱᱚᱜᱼᱚ ᱱᱚᱰᱮ ᱵᱮᱝᱠ ᱠᱟᱱᱟ ᱱᱟᱦᱟᱜ᱾ ᱱᱚᱰᱮ ᱛᱮᱦᱮᱧ ᱫᱚ ᱱᱟᱦᱟᱜ ᱩᱱᱟᱹᱜ ᱵᱷᱤᱲ ᱵᱟᱹᱱᱩᱜ ᱟᱹᱱᱤᱡ, ᱡᱟ ᱫᱚ ᱟᱹᱰᱤ ᱡᱳᱨ ᱵᱷᱤᱲ ᱛᱟᱦᱮᱱᱟ᱾ ᱛᱚ ᱱᱤᱛᱚᱜ ᱡᱟᱹᱥᱛᱤ ᱴᱟᱭᱤᱢ ᱵᱟᱝ ᱦᱩᱭ ᱠᱟᱱᱟ ᱥᱮ, ᱵᱟᱝᱠᱷᱟᱱ ᱱᱚᱰᱮ ᱯᱩᱨᱟᱹ ᱠᱚ ᱞᱟᱭᱤᱱ ᱠᱚᱜᱼᱟ ᱱᱚᱣᱟ᱾ ᱛᱚ ᱟᱹᱞᱤᱧ ᱢᱟ ᱱᱟᱦᱟᱜ ᱵᱮᱝᱠ ᱢᱟ ᱱᱟᱦᱟᱜ ᱵᱟᱹᱞᱤᱧ ᱵᱚᱞᱚᱱᱟ, ᱵᱟᱦᱨᱮ ᱨᱮ ᱠᱟᱹᱢᱤ ᱢᱮᱱᱟᱜᱼᱟ ᱱᱟᱦᱟᱜ, ᱵᱟᱭᱳᱢᱮᱴᱨᱤᱠ ᱛᱮ ᱯᱩᱭᱥᱟᱹ ᱫᱚ ᱩᱰᱩᱠ ᱦᱩᱭᱩᱜᱼᱟ ᱱᱟᱦᱟᱜ᱾ ᱛᱚ ᱩᱱᱤ ᱠᱚᱲᱟᱴᱟᱜ ᱪᱟᱞᱟᱣᱮᱱ ᱛᱟᱹᱞᱤᱧᱟ, ᱩᱰᱩᱠ ᱟᱹᱜᱩᱭᱮᱫᱟᱭ ᱱᱟᱦᱟᱜ, ᱢᱮᱱᱫᱚ ᱵᱚᱭᱦᱟ ᱠᱟᱱ ᱜᱮ ᱛᱟᱹᱞᱤᱧᱟ, ᱤᱧ ᱠᱷᱚᱱ ᱦᱩᱰᱤᱧ ᱠᱟᱱᱟᱭ ᱱᱟᱦᱟᱜ᱾ ᱛᱚ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ᱾ ᱟᱨ ᱤᱧ ᱦᱚᱸ ᱱᱟᱦᱟᱜ ᱯᱩᱭᱥᱟᱹ ᱩᱰᱩᱠ ᱦᱩᱭᱩᱜ ᱛᱤᱧᱟᱹ᱾ ᱛᱚ ᱪᱚᱞᱚ ᱵᱚᱱ᱾ ᱱᱚᱜᱼᱚ ᱱᱚᱰᱮ ᱵᱟᱨᱭᱟ ᱠᱚᱲᱟ ᱥᱟᱞᱟᱜ ᱧᱟᱯᱟᱢ ᱦᱩᱭ ᱠᱟᱱᱟ᱾ ᱱᱩᱭ ᱫᱚ ᱱᱟᱦᱟᱜ ᱫᱟᱫᱟ ᱦᱚᱲ ᱠᱟᱱᱟᱭ ᱟᱨ ᱱᱩᱭ ᱫᱚ ᱱᱟᱦᱟᱜ ᱠᱟᱠᱟ ᱦᱚᱲ᱾ ᱱᱚᱛᱮ ᱠᱟᱹᱴᱤᱡ ᱦᱟᱭ ᱧᱚᱜ ᱵᱤᱱ᱾ ᱦᱮᱸ, ᱵᱟᱥ, ᱵᱟᱥ, ᱵᱟᱥ᱾ ᱟᱨ ᱱᱩᱠᱤᱱ ᱟᱹᱠᱤᱱᱟᱜ ᱠᱟᱹᱢᱤ ᱠᱤᱱ ᱠᱟᱹᱢᱤᱭᱮᱫᱼᱟ, ᱛᱚ ᱤᱧ ᱟᱹᱞᱤᱧ ᱠᱟᱹᱴᱤᱡ ᱤᱧ ᱦᱚᱨᱚᱵᱚᱨᱚ ᱧᱚᱜᱚᱜ ᱠᱟᱱᱟ᱾ ᱛᱚ ᱴᱷᱤᱠ ᱜᱮᱭᱟ, ᱢᱟ᱾ ᱵᱮᱝᱠ ᱠᱷᱚᱱ ᱯᱩᱭᱥᱟᱹ ᱩᱰᱩᱠ ᱦᱩᱭᱱᱟ ᱟᱨ ᱱᱤᱛᱚᱜ ᱫᱚ ᱱᱟᱦᱟᱜ ᱜᱷᱟᱴᱥᱤᱞᱟᱹ ᱪᱟᱞᱟᱣ ᱦᱩᱭᱩᱜ ᱞᱟᱹᱜᱤᱫ ᱱᱟᱦᱟᱜ᱾ ᱛᱚ ᱯᱩᱭᱥᱟᱹ ᱫᱚ ᱱᱟᱦᱟᱜ ᱵᱟᱱᱟ ᱦᱚᱲ ᱜᱮᱞᱤᱧ ᱩᱰᱩᱠ ᱠᱮᱜᱼᱟ ᱠᱟᱹᱴᱤᱡ ᱠᱟᱹᱴᱤᱡ ᱱᱟᱦᱟᱜ᱾ ᱟᱨ ᱚᱸᱰᱮ ᱠᱚᱞᱮᱡᱽ ᱪᱟᱞᱟᱣ ᱦᱩᱭᱩᱜ ᱠᱟᱱᱟ, ᱢᱮᱱᱫᱚ ᱠᱚᱞᱮᱡᱽ ᱨᱮᱱᱟᱜ ᱯᱩᱭᱥᱟᱹ ᱡᱚᱢᱟ ᱦᱩᱭᱩᱜᱼᱟ, ᱚᱱᱟ ᱠᱷᱟᱹᱛᱤᱨ ᱪᱟᱞᱟᱣ ᱦᱩᱭᱩᱜ ᱠᱟᱱᱟ᱾ ᱛᱚ ᱪᱚᱞᱚ ᱵᱚᱱ᱾ ᱧᱮᱞ ᱫᱟᱲᱮᱭᱟᱜ ᱛᱟᱵᱚᱱᱟ ᱯᱮ, ᱚᱱᱟ ᱚᱱᱛᱮ ᱨᱮᱫᱚ ᱪᱤᱨᱩᱜᱩᱲᱟ ᱥᱴᱮᱥᱚᱱ ᱠᱟᱱᱟ ᱱᱟᱦᱟᱜ᱾ ᱚᱸᱰᱮ ᱯᱷᱟᱴᱟᱠ ᱨᱮ ᱠᱟᱹᱴᱤᱡ ᱡᱟᱢ ᱧᱚᱜ ᱜᱮᱭᱟ ᱱᱟᱦᱟᱜ᱾ ᱛᱚ ᱯᱷᱟᱴᱟᱠ ᱯᱟᱨᱚᱢ ᱦᱩᱭ ᱞᱮᱱ ᱜᱮ᱾ Let's go crazy, my baby, dancing with the lights. Together we could chase the sun tonight. Let me take you for a ride. Ooh, tonight. Let me take you for a ride, alright. ᱛᱚ ᱜᱟᱛᱮ ᱠᱚ, ᱱᱤᱛᱚᱜ ᱠᱚᱞᱮᱡᱽ ᱱᱟᱦᱟᱜ ᱥᱮᱴᱮᱨ ᱦᱩᱭ ᱠᱟᱱᱟ, ᱚᱱᱮ ᱯᱮ ᱧᱮᱞ ᱫᱟᱲᱮᱭᱟᱜ ᱛᱟᱵᱚᱱᱟ᱾ ᱟᱨ ᱱᱤᱛᱚᱜ ᱵᱚᱞᱚ ᱦᱩᱭᱩᱜᱼᱟ ᱱᱟᱦᱟᱜ, ᱟᱨ ᱠᱟᱹᱢᱤ ᱡᱟᱦᱟᱸ ᱢᱮᱱᱟᱜᱼᱟ ᱱᱟᱦᱟᱜ, ᱚᱱᱟ ᱠᱟᱹᱴᱤᱡ ᱠᱟᱹᱢᱤ ᱧᱚᱜ ᱦᱩᱭᱩᱜᱼᱟ᱾ ᱛᱚ ᱱᱤᱛᱚᱜ ᱦᱮᱡ ᱦᱮᱡ ᱛᱮᱜᱮ ᱱᱟᱦᱟᱜ ᱟᱹᱰᱤ ᱜᱟᱱ, ᱢᱟᱱᱮ, 11:30 ᱵᱟᱡᱟᱣ ᱜᱚᱫ ᱮᱱᱟ, ᱞᱮᱴ ᱧᱚᱜ ᱮᱱ ᱜᱮᱭᱟ ᱠᱟᱹᱴᱤᱡ ᱱᱟᱦᱟᱜ᱾ ᱟᱨ ᱵᱚᱞᱚ ᱧᱚᱜ ᱦᱩᱭᱩᱜᱼᱟ ᱱᱟᱦᱟᱜ, ᱟᱨ ᱵᱚᱞᱚ ᱠᱟᱛᱮᱫ ᱱᱟᱦᱟᱜ ᱡᱟᱦᱟᱸ ᱠᱟᱹᱢᱤ ᱢᱮᱱᱟᱜᱼᱟ, ᱚᱱᱟ ᱱᱟᱦᱟᱜ ᱠᱟᱹᱢᱤ ᱦᱩᱭᱩᱜᱼᱟ᱾ ᱟᱨ ᱤᱱᱟᱹ ᱯᱚᱨᱮ ᱫᱚ ᱱᱟᱦᱟᱜ ᱵᱩᱠᱞᱮᱱᱰ ᱥᱮᱫ ᱪᱟᱞᱟᱣ ᱦᱩᱭᱩᱜᱼᱟ ᱱᱟᱦᱟᱜ᱾ ᱛᱚ ᱱᱚᱰᱮ ᱜᱮ ᱛᱤᱱᱟᱹᱜ ᱰᱮᱨᱤᱜ ᱠᱟᱱᱟ ᱧᱮᱞ ᱦᱩᱭᱩᱜ ᱠᱟᱱᱟ ᱱᱟᱦᱟᱜ᱾ ᱛᱚ ᱜᱟᱛᱮ ᱠᱚ, ᱱᱤᱛᱚᱜ ᱠᱚᱞᱮᱡᱽ ᱠᱷᱚᱱ ᱩᱰᱩᱠ ᱩᱛᱟᱹᱨ ᱦᱩᱭᱱᱟ ᱱᱟᱦᱟᱜ᱾ ᱟᱨ ᱠᱟᱹᱢᱤ ᱫᱚ ᱱᱟᱦᱟᱜ ᱦᱩᱭᱱᱟ, ᱢᱮᱱᱫᱚ ᱯᱩᱭᱥᱟᱹ ᱡᱚᱢᱟ ᱦᱩᱭᱱᱟ ᱠᱟᱹᱴᱤᱡ, ᱟᱨ ᱮᱰᱢᱤᱴ ᱠᱟᱨᱰ ᱱᱟᱦᱟᱜ ᱤᱫᱤ ᱛᱚᱨᱟ ᱦᱩᱭᱱᱟ, ᱪᱮᱫᱟᱜ ᱥᱮ 1 ᱛᱟᱹᱨᱤᱠᱷ ᱠᱷᱚᱱ ᱱᱟᱦᱟᱜ ᱮᱠᱡᱟᱢ ᱢᱮᱱᱟᱜᱼᱟ ᱱᱟᱦᱟᱜ᱾ ᱛᱚ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱟᱨ ᱠᱚᱞᱮᱡᱽ ᱛᱟᱞᱮ ᱚᱱᱮ ᱛᱚᱨᱟ ᱯᱮ ᱧᱮᱞ ᱫᱟᱲᱮᱭᱟᱜᱼᱟ᱾ ᱵᱟᱦᱨᱮ ᱠᱷᱚᱱ ᱜᱤᱧ ᱫᱮᱠᱷᱟᱣ ᱟᱯᱮ ᱠᱟᱱᱟ, ᱪᱮᱫᱟᱜ ᱥᱮ ᱵᱷᱤᱛᱤᱨ ᱨᱮ ᱮᱞᱟᱣ ᱵᱟᱹᱱᱩᱜ ᱟᱹᱱᱤᱡ ᱱᱟᱦᱟᱜ᱾ ᱛᱚ ᱪᱚᱞᱚ ᱵᱚᱱ, ᱱᱤᱛᱚᱜ ᱫᱚ ᱱᱟᱦᱟᱜ ᱞᱤᱧ ᱪᱟᱞᱟᱜᱼᱟ ᱱᱟᱦᱟᱜ, ᱵᱩᱠᱞᱮᱱᱰ ᱱᱟᱦᱟᱜ ᱥᱮᱫ ᱱᱟᱦᱟᱜ ᱞᱤᱧ ᱪᱟᱞᱟᱜᱼᱟ᱾ ᱱᱚᱰᱮ ᱢᱟᱥᱴᱟᱨ ᱥᱟᱞᱟᱜ ᱧᱟᱯᱟᱢ ᱞᱤᱧ ᱞᱟᱹᱭ ᱞᱮᱫ ᱛᱟᱦᱮᱱᱟ, ᱛᱚ ᱢᱟᱥᱴᱟᱨ ᱱᱟᱦᱟᱜ ᱠᱞᱟᱥ ᱨᱮ ᱢᱮᱱᱟᱭᱟ, ᱛᱚ ᱚᱱᱟ ᱠᱷᱟᱹᱛᱤᱨ ᱱᱟᱦᱟᱜ ᱵᱟᱝ ᱧᱟᱯᱟᱢ ᱛᱟᱨᱟ ᱦᱩᱭᱩᱜ ᱠᱟᱱᱟ᱾ ᱛᱚ ᱛᱟᱺᱜᱤ ᱞᱮᱠᱷᱟᱱ ᱱᱟᱦᱟᱜ ᱰᱮᱨᱤᱜᱼᱟ, ᱠᱞᱟᱥ ᱛᱤᱨᱮ ᱠᱞᱳᱡᱚᱜ ᱠᱟᱱᱟ ᱱᱟᱦᱟᱜ, ᱟᱨ ᱟᱹᱞᱤᱧ ᱢᱟ ᱰᱷᱮᱨ ᱜᱮᱞᱤᱧ ᱠᱞᱟᱥᱟ, ᱠᱞᱟᱥ ᱠᱚᱢᱟ ᱵᱟᱝ ᱦᱮᱡ ᱵᱟᱲᱟ ᱦᱩᱭᱩᱜᱼᱟ, ᱛᱚ ᱢᱟᱥᱴᱟᱨ ᱥᱟᱞᱟᱜ ᱧᱟᱯᱟᱢ ᱵᱟᱭ ᱜᱟᱱᱚᱜ ᱠᱟᱱᱟ ᱛᱮᱦᱮᱧ ᱫᱚ ᱱᱟᱦᱟᱜ᱾ ᱛᱚ ᱴᱷᱤᱠ ᱜᱮᱭᱟ, ᱪᱚᱞᱚ ᱵᱚᱱ᱾ ᱛᱚ ᱱᱤᱛᱚᱜ ᱵᱩᱠᱞᱮᱱᱰ ᱱᱟᱦᱟᱜ ᱥᱮᱴᱮᱨ ᱩᱛᱟᱹᱨ ᱦᱩᱭ ᱠᱟᱱᱟ᱾ ᱛᱚ ᱧᱮᱞ ᱫᱟᱲᱮᱭᱟᱜ ᱠᱟᱱᱟ ᱱᱚᱰᱮ ᱵᱩᱠᱞᱮᱱᱰ ᱢᱮᱱᱟᱜᱼᱟ ᱦᱟᱱᱮ ᱛᱟᱨᱟᱭ, ᱦᱟᱱᱮ ᱦᱟᱸᱰᱮ᱾ ᱛᱚ ᱚᱸᱰᱮ ᱜᱮ ᱱᱟᱦᱟᱜ ᱦᱟᱛᱟᱣ ᱦᱩᱭᱩᱜᱼᱟ ᱱᱟᱦᱟᱜ ᱠᱟᱜᱚᱡᱽ᱾ ᱱᱤᱛᱚᱜ ᱵᱩᱠᱞᱮᱱᱰ ᱠᱷᱚᱱ ᱫᱚ ᱱᱟᱦᱟᱜ ᱩᱰᱩᱠ ᱦᱮᱡ ᱦᱩᱭᱱᱟ ᱟᱨ ᱱᱤᱛᱚᱜ ᱫᱚ ᱱᱟᱦᱟᱜ ᱱᱚᱜᱼᱚᱭ ᱡᱩᱛᱟᱹ ᱫᱚᱠᱟᱱ ᱦᱮᱡ ᱦᱩᱭ ᱠᱟᱱᱟ᱾ ᱟᱨ ᱱᱚᱰᱮ ᱥᱯᱳᱨᱴᱥ ᱫᱚᱠᱟᱱ ᱠᱟᱱᱟ ᱟᱨ ᱱᱚᱰᱮ ᱜᱮ ᱱᱟᱦᱟᱜ ᱱᱩᱭ ᱠᱚᱲᱟᱴᱟᱜ ᱱᱟᱦᱟᱜ ᱡᱩᱛᱟᱹᱭ ᱦᱟᱛᱟᱣ ᱞᱟᱹᱜᱤᱫ ᱛᱟᱹᱞᱤᱧᱟ᱾ ᱛᱚ ᱧᱮᱞᱟᱵᱚᱱ ᱱᱟᱦᱟᱜ ᱪᱮᱫ ᱞᱮᱠᱟᱱᱟᱜ ᱡᱩᱛᱟᱹᱭ ᱦᱟᱛᱟᱣᱮᱫ ᱛᱟᱹᱞᱤᱧᱟ᱾ ᱟᱹᱰᱤ ᱯᱷᱩᱴᱵᱚᱞᱟᱨ ᱠᱚᱲᱟ ᱠᱟᱱ ᱛᱟᱹᱞᱤᱧᱟᱭ ᱛᱚ, ᱛᱚ ᱚᱱᱟ ᱠᱷᱟᱹᱛᱤᱨ ᱞᱟᱹᱭᱮᱫᱼᱟ ᱡᱩᱛᱟᱹᱧ ᱦᱟᱛᱟᱣ ᱛᱚᱨᱟᱭᱟ, ᱞᱟᱹᱭᱮᱫᱼᱟ ᱠᱷᱮᱞ ᱞᱟᱹᱜᱤᱫ ᱵᱟᱹᱱᱩᱜ ᱛᱤᱧᱟᱹ᱾ ᱛᱟᱦᱮᱸ ᱠᱟᱱ ᱛᱟᱭᱟ ᱡᱟᱦᱟᱸ, ᱚᱱᱟ ᱢᱟ ᱚᱲᱮᱡ ᱮᱱᱟ ᱱᱟᱦᱟᱜ᱾ ᱛᱚ ᱤᱱᱟᱹᱠᱷᱟᱱ ᱱᱤᱛᱚᱜ ᱱᱚᱜᱼᱚ ᱱᱟ ᱠᱟᱹᱴᱤᱡ ᱮ ᱦᱟᱛᱟᱣ ᱧᱚᱜ ᱮᱜᱼᱟ ᱱᱟᱦᱟᱜ᱾ ᱛᱟᱜᱽᱲᱟ ᱧᱚᱜ ᱜᱮ ᱵᱟᱪᱷᱟᱣ ᱛᱟᱞᱟᱝ᱾ ᱛᱚ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟᱱᱟᱜ ᱠᱚ ᱢᱮᱱᱟᱜᱼᱟ ᱱᱟᱦᱟᱜ᱾ ᱱᱚᱣᱟ ᱫᱚ ᱜᱷᱟᱴᱥᱤᱞᱟᱹ ᱨᱮᱭᱟᱜ ᱥᱯᱳᱨᱴᱥ ᱫᱚᱠᱟᱱ ᱠᱟᱱᱟ ᱱᱟᱦᱟᱜ, ᱡᱚᱡᱚ ᱵᱩᱴᱟᱹ ᱥᱩᱨ ᱨᱮ ᱢᱮᱱᱟᱜᱼᱟ᱾ ᱛᱚ ᱧᱮᱞ ᱫᱟᱲᱮᱭᱟᱜ ᱛᱟᱵᱚᱱᱟ ᱯᱮ, ᱱᱤᱛᱚᱜ ᱱᱚᱜᱼᱚ ᱱᱟ ᱞᱤᱧ ᱦᱟᱛᱟᱣ ᱠᱮᱜᱼᱟ ᱱᱟᱦᱟᱜ᱾ 600 ᱴᱟᱠᱟ ᱛᱮᱞᱤᱧ ᱦᱟᱛᱟᱣ ᱠᱮᱜᱼᱟ᱾ ᱟᱹᱰᱤ ᱫᱟᱢ ᱧᱚᱜ ᱛᱮᱜᱮᱞᱤᱧ ᱦᱟᱛᱟᱣ ᱠᱮᱜᱼᱟ᱾ ᱱᱩᱭ ᱠᱷᱤᱞᱟᱲᱤᱴᱟᱜ ᱠᱟᱹᱴᱤᱡ ᱡᱩᱞᱩᱢ ᱧᱚᱜ ᱠᱚᱲᱟ ᱠᱟᱱ ᱜᱮᱭᱟ ᱥᱮ, ᱟᱨ ᱧᱮᱞᱮᱫ ᱯᱮ ᱱᱟᱦᱟᱜ ᱱᱩᱭ ᱠᱚᱲᱟ ᱯᱩᱨᱟᱹ ᱠᱷᱤᱞᱟᱲᱤ ᱵᱮᱱᱟᱜ ᱞᱟᱹᱜᱤᱫ ᱱᱟᱦᱟᱜ᱾ ᱱᱚᱛᱮ ᱠᱚᱭᱚᱜ ᱢᱮ᱾ ᱱᱚᱜᱼᱚᱭ᱾ ᱟᱨ ᱯᱩᱨᱟᱹ ᱱᱚᱣᱟ ᱡᱩᱛᱟᱹ ᱦᱚᱨᱚᱜ ᱠᱟᱛᱮ ᱱᱟᱦᱟᱜ ᱯᱩᱨᱟᱹᱭ ᱠᱷᱮᱞ ᱞᱟᱹᱜᱤᱫ ᱱᱟᱦᱟᱜ, ᱟᱨ ᱚᱸᱰᱮ ᱠᱚᱲᱟ ᱠᱚ ᱟᱹᱰᱤ ᱡᱳᱨᱮ ᱠᱟᱴᱤᱝ ᱠᱚᱣᱟ ᱱᱟᱦᱟᱜ᱾ ᱟᱨ ᱱᱤᱛᱚᱜ ᱫᱚ ᱱᱟᱦᱟᱜ ᱯᱟᱞᱮ ᱠᱤᱪᱷᱩ ᱜᱟᱱ ᱯᱩᱭᱥᱟᱹᱭ ᱥᱟᱨᱮᱡ ᱜᱚᱫ ᱟᱠᱟᱫ ᱛᱟᱹᱞᱤᱧᱟ, ᱠᱷᱚᱨᱪᱟ ᱧᱚᱜᱟᱭ ᱱᱟᱦᱟᱜ ᱯᱟᱞᱮ, ᱡᱟᱦᱟᱸ ᱞᱮᱠᱟ ᱵᱩᱡᱷᱟᱹᱜ ᱠᱟᱱᱟ᱾ ᱛᱚ ᱴᱷᱤᱠ ᱜᱮᱭᱟ ᱱᱟᱦᱟᱜ, ᱱᱤᱛᱚᱜ ᱫᱚᱞᱤᱧ ᱪᱟᱞᱟᱣ ᱩᱛᱟᱹᱨᱚᱜ ᱠᱟᱱᱟ ᱯᱩᱨᱟᱹ, ᱱᱚᱸᱰᱮ ᱠᱷᱚᱱ ᱩᱰᱩᱠ ᱦᱩᱭᱱᱟ ᱱᱟᱦᱟᱜ᱾ ᱛᱚ ᱧᱮᱞ ᱫᱟᱲᱮᱭᱟᱜ ᱛᱟᱵᱚᱱᱟ ᱯᱮ, ᱱᱤᱛᱚᱜ ᱯᱩᱨᱟᱹᱯᱩᱨᱤ ᱞᱤᱧ ᱥᱮᱴᱮᱨ ᱩᱛᱟᱹᱨ ᱟᱠᱟᱱᱟ ᱱᱟᱦᱟᱜ᱾ ᱛᱚ ᱫᱮᱠᱷᱟᱣ ᱟᱯᱮ ᱠᱟᱱ ᱛᱟᱵᱚᱱᱟᱞᱤᱧ ᱱᱟᱦᱟᱜ ᱪᱮᱫ ᱞᱮᱠᱟᱱᱟᱜ ᱱᱚᱛᱮ ᱨᱮᱠᱚ ᱞᱟᱹᱭ ᱟᱠᱟᱫ, ᱠᱟᱹᱴᱤᱡ ᱦᱩᱰᱤᱧ ᱦᱩᱰᱤᱧ ᱧᱚᱜ ᱜᱮᱭᱟ ᱥᱮ, ᱱᱤᱛᱚᱜ ᱮᱱᱛᱮ ᱨᱮᱦᱚᱸ ᱱᱟᱜ ᱠᱟᱹᱴᱤᱡ ᱞᱤᱧ ᱫᱮᱠᱷᱟᱣ ᱟᱯᱮ ᱠᱟᱱ ᱛᱟᱵᱚᱱᱟ᱾ ᱛᱚ ᱱᱚᱰᱮ ᱦᱮᱡ ᱠᱟᱛᱮ ᱱᱩᱭ ᱥᱩᱡᱚᱱ ᱥᱟᱞᱟᱜ ᱧᱟᱯᱟᱢ ᱦᱩᱭ ᱠᱟᱱᱟ᱾ ᱟᱨ ᱱᱩᱭ ᱫᱚ ᱱᱟᱜ ᱟᱞᱮ ᱥᱩᱨ ᱥᱩᱨᱤᱡ ᱠᱚᱲᱟ ᱠᱟᱱᱟᱭ, ᱱᱩᱭ ᱢᱟᱱᱮ ᱵᱷᱟᱞᱠᱤ ᱨᱤᱡᱤᱡ ᱠᱚᱲᱟ ᱠᱟᱱᱟᱭ ᱱᱟᱜ᱾ ᱛᱚ ᱱᱤᱛᱚᱜ ᱫᱚ ᱱᱟᱜ ᱱᱚᱰᱮ ᱢᱤᱱᱟ ᱵᱟᱡᱟᱨ ᱱᱟᱜ ᱠᱟᱹᱴᱤᱡ ᱦᱩᱰᱤᱧ ᱫᱷᱟᱨᱟ ᱜᱮᱭᱟ, ᱧᱮᱞ ᱵᱟᱲᱟ ᱦᱩᱭᱱᱟ ᱱᱟᱜ᱾ ᱟᱨ ᱨᱩᱣᱟᱹᱲ ᱦᱩᱭᱩᱜ ᱠᱟᱱᱟ ᱱᱟᱜ ᱱᱤᱛᱚᱜ ᱫᱚ᱾ ᱟᱨ ᱡᱟᱹᱥᱛᱤ ᱫᱚ ᱵᱟᱝ ᱞᱮᱴ ᱦᱩᱭ ᱞᱮᱱᱟ ᱱᱚᱰᱮ, ᱩᱱᱤᱡ ᱫᱚ ᱵᱟᱹᱱᱩᱜ ᱟᱹᱱᱤᱡ, ᱠᱷᱟᱹᱞᱤ ᱵᱟᱨᱭᱟ ᱜᱮ ᱱᱟᱜ ᱠᱚ ᱟᱹᱜᱩ ᱠᱟᱜᱼᱟ᱾ ᱨᱮᱞ ᱜᱟᱹᱰᱤ ᱠᱚ ᱟᱹᱜᱩ ᱠᱟᱱᱟ ᱢᱤᱫᱴᱟᱝ, ᱟᱨ ᱚᱱᱮ ᱪᱮᱛᱟᱱ ᱨᱮ ᱪᱮᱫ ᱪᱚᱠᱚ ᱞᱟᱹᱭᱟ, ᱱᱟᱜᱚᱨ ᱫᱚᱞᱟ ᱥᱮ ᱪᱮᱫ ᱠᱚ ᱞᱟᱹᱭᱟ ᱱᱟᱜ᱾ ᱟᱯᱱᱟᱨ ᱥᱚᱵ ᱢᱟ ᱵᱟᱝ ᱫᱮᱡ ᱦᱩᱭᱩᱜᱼᱟ ᱚᱱᱟ ᱨᱮᱢᱟ᱾ ᱧᱮᱞ ᱵᱟᱲᱟ ᱦᱩᱭᱱᱟ, ᱟᱨ ᱛᱮᱦᱮᱧ ᱫᱚ ᱱᱟᱜ ᱵᱟᱹᱧ ᱫᱮᱠᱷᱟᱣ ᱟᱯᱮ ᱠᱟᱱ ᱛᱟᱵᱚᱱᱟ ᱱᱟᱜ ᱯᱩᱨᱟᱹ ᱫᱚ, ᱪᱮᱫᱟᱜ ᱥᱮ ᱟᱨᱦᱚᱸ ᱢᱤᱫᱴᱤᱡ ᱱᱟᱜ ᱱᱚᱣᱟ ᱢᱤᱱᱟ ᱵᱟᱡᱟᱨ ᱨᱮᱭᱟᱜ ᱵᱷᱤᱰᱤᱭᱳ ᱟᱹᱜᱩ ᱠᱟᱛᱮ ᱦᱤᱡᱩᱜ ᱛᱟᱵᱚᱱᱟ᱾ ᱵᱮᱥ ᱴᱷᱤᱠ ᱱᱟᱜ ᱧᱮᱞ ᱛᱟᱵᱚᱱ ᱯᱮ᱾ ᱟᱨ ᱱᱚᱰᱮ ᱱᱟᱜ ᱱᱤᱛᱚᱜ ᱢᱤᱫᱴᱟᱝ ᱠᱚᱲᱟ ᱞᱤᱧ ᱧᱟᱢ ᱟᱠᱟᱫᱮᱭᱟ, ᱱᱩᱭ ᱫᱟᱨᱟᱭ ᱱᱟᱜ ᱩᱱᱤ ᱪᱤᱱᱦᱟᱹᱣᱮᱭᱟ ᱯᱮ᱾ ᱦᱟᱭ ᱧᱚᱜ ᱟᱠᱚ ᱢᱮ ᱠᱟᱹᱴᱤᱡ᱾ ᱟᱨ ᱱᱩᱜᱼᱩ ᱱᱩᱭ ᱠᱚᱲᱟ ᱱᱟᱜ ᱞᱤᱧ ᱤᱫᱤ ᱛᱚᱨᱟᱭ ᱞᱟᱹᱜᱤᱫ ᱱᱟᱜ ᱱᱤᱛᱚᱜ ᱫᱚ ᱱᱟᱜ ᱛᱟᱨᱟ ᱜᱮᱞᱤᱧ ᱤᱫᱤ ᱛᱚᱨᱟᱭᱟ, ᱯᱩᱨᱟᱹ ᱫᱚ ᱱᱟᱜ ᱵᱟᱝᱟ᱾ ᱰᱷᱮᱨ ᱞᱟᱸᱜᱟ ᱧᱚᱜ ᱠᱚᱲᱟ ᱠᱟᱱᱟᱭ, ᱞᱟᱹᱭᱟ ᱵᱟᱹᱧ ᱛᱟᱲᱟᱢ ᱫᱟᱲᱮᱭᱟᱜᱼᱟ᱾ ᱮᱱᱟᱝ ᱢᱟ ᱛᱟᱲᱟᱢ ᱛᱮ ᱦᱮᱡ ᱮᱱᱟ, ᱱᱤᱛᱚᱜ ᱵᱟᱭ ᱪᱟᱞᱟᱣ ᱫᱟᱲᱮᱭᱟᱜᱼᱟ ᱞᱟᱹᱭᱮᱫᱼᱟᱭ᱾ ᱛᱚ ᱪᱚᱞᱚ ᱵᱚᱱ᱾ ᱛᱚ ᱱᱤᱛᱚᱜ ᱫᱚ ᱱᱟᱜ ᱨᱩᱣᱟᱹᱲ ᱦᱩᱭᱱᱟ, ᱚᱲᱟᱜ ᱥᱮᱫ ᱥᱮᱴᱮᱨ ᱦᱩᱭ ᱠᱟᱱᱟ ᱱᱟᱜ᱾ ᱟᱨ ᱩᱱᱤ ᱠᱚᱲᱟᱴᱟᱜ ᱱᱟᱜ ᱡᱟᱦᱟᱸᱭ ᱞᱤᱧ ᱞᱟᱫᱮ ᱞᱮᱫ ᱛᱟᱦᱮᱱᱟ, ᱩᱱᱤ ᱫᱚ ᱱᱟᱜ ᱫᱷᱟᱞᱵᱷᱩᱢᱜᱚᱲ ᱨᱮᱜᱮ ᱟᱬᱜᱚᱭᱮᱱᱟᱭ᱾ ᱞᱟᱹᱭᱟᱭ ᱱᱚᱰᱮ ᱱᱟᱜ ᱥᱟᱭᱠᱮᱞ ᱢᱮᱱᱟᱜ ᱛᱤᱧᱟᱹ, ᱛᱚ ᱥᱟᱭᱠᱮᱞ ᱛᱮ ᱦᱤᱡᱩᱜ ᱟᱭ ᱱᱟᱜ ᱩᱱᱤ ᱫᱚ᱾ ᱫᱟᱠᱟ ᱠᱚ ᱟᱹᱰᱤ ᱨᱮᱸᱜᱮᱡ ᱠᱟᱱᱟ, ᱡᱚᱢ ᱧᱚᱜ ᱦᱩᱭᱩᱜᱼᱟ ᱠᱟᱹᱴᱤᱡ ᱫᱟᱠᱟ ᱱᱟᱜ᱾ ᱟᱨ ᱡᱤᱨᱟᱹᱣ ᱵᱟᱲᱟ ᱦᱩᱭ ᱞᱮᱱ ᱜᱮ᱾ ᱛᱚ ᱴᱷᱤᱠ ᱜᱮᱭᱟ᱾ ᱛᱚ ᱱᱤᱛᱚᱜ ᱱᱟᱜ ᱫᱚᱠᱟᱱ ᱠᱚ ᱱᱟᱜ ᱵᱚᱱᱫᱚ ᱦᱩᱭᱱᱟ ᱟᱨ ᱚᱲᱟᱜ ᱫᱚ ᱱᱟᱜ ᱮᱱᱟᱝ ᱨᱮᱜᱮ ᱨᱩᱣᱟᱹᱲ ᱦᱩᱭ ᱞᱮᱱ ᱛᱟᱦᱮᱱᱟ᱾ ᱟᱨ ᱦᱮᱡ ᱠᱟᱛᱮ ᱠᱟᱹᱴᱤᱡ ᱟᱨᱟᱢ ᱧᱚᱜ ᱦᱩᱭᱱᱟ, ᱟᱨᱟᱢ ᱟᱨᱟᱢ ᱛᱮ ᱡᱟᱹᱯᱤᱫ ᱧᱚᱜ ᱦᱩᱭᱱᱟ ᱱᱟᱜ ᱠᱟᱹᱴᱤᱡ᱾ ᱛᱚ ᱵᱮᱨᱮᱫ ᱠᱟᱛᱮ ᱱᱟᱜ ᱱᱤᱛᱚᱜ ᱟᱹᱭᱩᱵ ᱟᱹᱭᱩᱵ ᱜᱮ ᱵᱮᱨᱮᱫ ᱦᱩᱭ ᱞᱮᱱᱟ ᱥᱮ, ᱟᱨ ᱱᱚᱛᱮ ᱫᱚᱠᱟᱱ ᱴᱟᱭᱤᱢ ᱦᱩᱭᱱᱟ ᱱᱟᱜ ᱱᱚᱛᱮ, ᱚᱱᱟᱛᱮ ᱦᱮᱡ ᱦᱩᱭᱱᱟ, ᱵᱷᱤᱰᱤᱭᱳ ᱱᱟᱜ ᱵᱟᱹᱧ ᱵᱮᱱᱟᱣ ᱫᱟᱲᱮᱭᱟᱜᱼᱟ᱾ ᱟᱨ ᱛᱚ ᱟᱹᱰᱤ ᱛᱮ ᱟᱹᱰᱤ ᱜᱟᱱ ᱧᱤᱫᱟᱹᱭᱮᱱᱟ ᱱᱟᱜ ᱛᱮᱦᱮᱧ ᱫᱚ ᱱᱟᱜ᱾ ᱛᱚ ᱚᱱᱟ ᱠᱷᱟᱹᱛᱤᱨ ᱛᱮᱦᱮᱧ ᱫᱚ ᱱᱟᱜ ᱵᱷᱤᱰᱤᱭᱳ ᱱᱚᱰᱮ ᱜᱤᱧ ᱢᱩᱪᱟᱹᱫᱮᱫ ᱛᱟᱵᱚᱱᱟ᱾ ᱛᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱟᱫ ᱛᱟᱵᱚᱱᱟ ᱱᱟᱜ, ᱛᱚ ᱠᱚᱢᱮᱱᱴ ᱧᱚᱜ ᱠᱟᱛᱮ ᱠᱟᱹᱴᱤᱡ ᱯᱮ ᱵᱟᱲᱟᱭ ᱦᱚᱪᱚᱧ ᱛᱟᱵᱚᱱᱟ᱾ ᱟᱨ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ᱾